ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱛᱟᱨᱟᱥᱤᱧ᱾ ᱟᱨ ᱱᱚᱜᱼᱚᱭ ᱛᱟᱨᱟᱥᱤᱧ ᱵᱮᱲᱟ ᱞᱮ ᱩᱰᱩᱝ ᱠᱟᱱᱟ, ᱨᱤᱢᱤᱞ ᱮ ᱨᱟᱠᱟᱵ ᱟᱠᱟᱫᱟ, ᱛᱚ ᱜᱟᱰᱟ ᱥᱮᱫ ᱫᱟᱬᱟᱱ ᱞᱮ ᱪᱟᱞᱟᱜᱼᱟ ᱢᱮᱱᱛᱮ᱾ ᱛᱚᱧ ᱢᱚᱱᱮ ᱞᱮᱫᱟ ᱫᱮᱠᱷᱟᱣ ᱟᱯᱮᱭᱟᱹᱧ ᱟᱞᱮ ᱟᱹᱛᱩ ᱨᱮᱱᱟᱜ ᱜᱟᱰᱟ ᱠᱚ, ᱢᱟᱱᱮ ᱜᱟᱰᱟ ᱫᱷᱟᱨᱮ ᱨᱮᱱᱟᱜ ᱡᱟᱭᱜᱟ ᱠᱚ᱾ ᱟᱞᱚᱢ ᱚᱱᱠᱟᱭᱟ ᱵᱮᱴᱟ, ᱟᱞᱚᱢ ᱚᱱᱠᱟᱭᱟ᱾ ᱛᱚ ᱟᱫᱚ ᱨᱤᱢᱤᱞ ᱮ ᱨᱟᱠᱟᱵ ᱟᱠᱟᱫᱟ, ᱵᱟᱞᱮ ᱪᱟᱞᱟᱜ ᱠᱟᱱᱟ᱾ ᱟᱹᱰᱤ ᱪᱮᱦᱨᱟ ᱦᱚᱭ ᱫᱟᱭ ᱵᱟᱭᱨᱮ ᱨᱮ, ᱟᱹᱰᱤ ᱪᱮᱦᱨᱟ ᱵᱩᱡᱷᱟᱹᱜ ᱠᱟᱱᱟ᱾ ᱠᱮᱢᱮᱨᱟ ᱨᱮᱫᱚ ᱵᱟᱝ ᱧᱮᱞ ᱴᱷᱤᱠᱟᱹᱜ ᱠᱟᱱᱟ, ᱛᱚ ᱨᱤᱢᱤᱞ ᱮ ᱨᱟᱠᱟᱵ ᱞᱮᱫ ᱛᱟᱦᱮᱸᱫ ᱮᱱᱟᱝ ᱫᱚᱢᱮ, ᱱᱤᱛᱚᱜ ᱫᱚ ᱯᱷᱟᱸᱠᱟ ᱟᱹᱜᱩᱭᱮᱫᱟᱭ᱾ ᱠᱤ ᱡᱟᱹᱱᱤ ᱦᱤᱡᱩᱜᱼᱟ ᱡᱩᱫᱤ ᱯᱚᱨᱮᱛᱮ ᱦᱟᱸᱜ, ᱛᱚ ᱵᱚᱛᱚᱨ ᱜᱮ ᱧᱮᱞᱚᱜ ᱠᱟᱱᱟ ᱪᱮᱛᱟᱱ ᱥᱮᱫ᱾ ᱢᱮᱨᱚᱢ ᱟᱞᱚᱢ ᱫᱟᱞᱮᱭᱟ ᱵᱮᱴᱟ, ᱢᱮᱨᱚᱢ᱾ ᱫᱮᱠᱷᱚ, ᱱᱩᱠᱩ ᱢᱮᱨᱚᱢ ᱠᱚ ᱤᱫᱤᱭᱮᱫ ᱠᱚᱣᱟ᱾ ᱵᱟᱵᱮᱨ ᱛᱮᱢ ᱪᱷᱟᱸᱫᱟ, ᱵᱟᱵᱮᱨ ᱛᱮ᱾ ᱛᱚ ᱢᱮᱨᱚᱢ ᱠᱚᱠᱚ ᱤᱫᱤᱭᱮᱫ ᱠᱚᱣᱟ, ᱦᱚᱭ ᱫᱟᱜ ᱨᱤᱢᱤᱞ ᱧᱮᱞᱛᱮ ᱦᱟᱹᱭ ᱯᱷᱟᱹᱭ ᱢᱮᱨᱚᱢ ᱠᱚᱠᱚ ᱞᱟᱜᱟ ᱟᱹᱜᱩᱭᱮᱫ ᱠᱚᱣᱟ, ᱵᱟᱹᱫᱽ ᱥᱮᱫ ᱨᱮᱠᱚ ᱛᱟᱦᱮᱸ ᱠᱟᱱᱟ᱾ ᱪᱚ, ᱚᱱᱛᱮ ᱵᱚ ᱪᱟᱞᱟᱜᱼᱟ, ᱦᱮᱸ, ᱚᱱᱛᱮ ᱵᱚ ᱪᱟᱞᱟᱜᱼᱟ᱾ ᱢᱟ, ᱤᱧ ᱱᱚᱝᱠᱟ ᱵᱷᱤᱰᱤᱭᱳᱧ ᱠᱚᱨᱟᱣ ᱮᱫᱟ ᱟᱨ ᱢᱤᱫ ᱦᱚᱲ ᱫᱚ ᱚᱱᱠᱟᱛᱮ ᱯᱷᱳᱴᱳᱧ ᱠᱟᱱᱟ᱾ ᱛᱚ ᱮᱛᱚ ᱥᱩᱱᱫᱚᱨ ᱧᱮᱞᱚᱜ ᱠᱟᱱᱟ ᱫᱟᱨᱮ ᱯᱟᱞᱟ ᱠᱚ, ᱢᱟᱱᱮ ᱧᱮᱞ ᱛᱮᱜᱮ ᱤᱧ ᱫᱚ ᱯᱩᱨᱟᱹᱧ ᱢᱩᱜᱽᱫᱷᱚ ᱩᱛᱟᱹᱨ ᱟᱠᱟᱱᱟ, ᱢᱟᱱᱮ ᱮᱛᱚ ᱪᱮᱦᱨᱟᱧ ᱵᱩᱡᱷᱟᱹᱣ ᱮᱫᱟ᱾ ᱟᱹᱰᱤ ᱫᱤᱱ ᱯᱩᱨᱟᱹ ᱥᱚᱵᱩᱡ ᱜᱮ ᱪᱟᱨ ᱫᱷᱟᱨᱮ, ᱢᱟᱱᱮ ᱵᱟᱱᱟᱨ ᱫᱷᱟᱨᱮ ᱜᱮ ᱫᱟᱨᱮ ᱢᱮᱱᱟᱜᱼᱟ, ᱟᱹᱰᱤ ᱱᱟᱯᱟᱭ᱾ ᱛᱚ ᱟᱹᱰᱤ ᱪᱮᱦᱨᱟᱧ ᱵᱩᱡᱷᱟᱹᱣ ᱮᱫᱟ ᱤᱧ ᱫᱚ ᱱᱚᱝᱠᱟ ᱟᱹᱰᱤ ᱫᱤᱱ ᱯᱚᱨᱮ ᱜᱚᱴᱟ ᱜᱮ ᱥᱚᱵᱩᱡ ᱜᱮ ᱧᱮᱞᱚᱜ ᱠᱟᱱᱟ ᱟᱨ ᱡᱷᱚᱛᱚ ᱜᱮ ᱢᱟᱱᱮ ᱫᱟᱨᱮ ᱥᱟᱠᱟᱢ ᱥᱟᱜᱮᱱ ᱟᱠᱟᱱᱟ ᱱᱟᱣᱟ ᱜᱮ, ᱟᱹᱰᱤ ᱪᱮᱦᱨᱟ᱾ ᱚᱱᱛᱮ ᱨᱮ ᱩᱱᱤ ᱡᱷᱤ ᱠᱚᱭᱚᱜ ᱟᱠᱟᱫ ᱞᱮᱭᱟᱭ᱾ ᱪᱚᱞᱚ ᱤᱫᱤᱜᱮ ᱪᱚᱞᱚ, ᱪᱟᱞᱟᱜ ᱠᱟᱱᱟᱞᱮ ᱚᱱᱟ ᱰᱟᱦᱟᱨ ᱥᱮᱫ᱾ ᱪᱚᱯ ᱫᱚᱠᱟᱱ ᱫᱚ ᱵᱚᱱᱫᱚ ᱜᱮᱛᱟᱭᱟ ᱥᱮ? ᱛᱚ ᱱᱚᱛᱮ ᱨᱮ ᱢᱤᱫᱴᱮᱱ ᱪᱚᱯ ᱫᱚᱠᱟᱱ ᱵᱮᱱᱟᱣ, ᱢᱟᱱᱮ ᱛᱟᱦᱮᱸ ᱞᱮᱱᱟ ᱟᱨᱠᱤ᱾ ᱛᱚ ᱰᱮᱞᱤ ᱛᱟᱨᱟᱥᱤᱧ ᱵᱮᱱᱟᱣ ᱛᱟᱦᱮᱸᱫ ᱪᱚᱯ, ᱯᱚᱠᱳᱲᱤ ᱟᱨ ᱵᱨᱮᱰ ᱪᱚᱯ, ᱚᱱᱟ ᱦᱚᱸ ᱵᱟᱭ ᱵᱮᱱᱟᱣ ᱮᱫᱟ, ᱵᱚᱱᱫᱚ ᱜᱮᱭᱟ᱾ ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ, ᱯᱩᱨᱟᱹ ᱥᱚᱵᱩᱡ ᱜᱮ᱾ ᱚᱱᱛᱮ ᱫᱚ ᱵᱟᱹᱫᱽ, ᱠᱷᱚᱥᱞᱟ ᱠᱚ ᱪᱟᱥ ᱟᱠᱟᱫᱟ᱾ ᱚᱱᱟ ᱫᱚ ᱯᱟᱥᱮᱨ ᱟᱹᱛᱩ ᱠᱟᱱᱟ, ᱚᱱᱟ ᱛᱟᱞᱟ ᱨᱮᱫᱚ ᱵᱟᱹᱫᱽ ᱢᱮᱱᱟᱜᱼᱟ᱾ ᱱᱚᱜᱼᱚᱭ ᱟᱞᱮᱭᱟᱜ ᱨᱟᱥᱛᱟ, ᱱᱚᱜᱼᱚᱭ ᱛᱤᱸᱜᱩ ᱟᱠᱟᱱᱟ ᱨᱟᱥᱛᱟ᱾ ᱛᱚ ᱱᱚᱛᱮ ᱪᱟᱞᱟᱣ ᱠᱟᱱᱟ, ᱱᱚᱣᱟ ᱪᱟᱞᱟᱣ ᱠᱟᱱᱟ ᱮᱠᱫᱚᱢ ᱠᱟᱯᱜᱟᱲᱤ ᱢᱳᱲ ᱪᱚᱠ, ᱚᱱᱛᱮ ᱡᱷᱟᱲᱜᱨᱟᱢ ᱟᱨ ᱦᱟᱱᱛᱮ ᱯᱚᱲᱤᱦᱟᱹᱴᱤ, ᱢᱟᱱᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱱᱚᱣᱟ ᱪᱟᱞᱟᱣ ᱤᱫᱤ ᱠᱟᱱᱟ ᱯᱩᱨᱟᱹ ᱟᱞᱮᱭᱟᱜ ᱱᱚᱣᱟ᱾ ᱛᱚ ᱱᱚᱜᱼᱚᱭ ᱠᱟᱫᱟᱢ ᱥᱟᱠᱟᱢ ᱯᱮ ᱧᱮᱞᱮᱫ ᱜᱮᱭᱟ, ᱛᱚ ᱱᱚᱣᱟ ᱫᱚ ᱟᱞᱮᱭᱟᱜ ᱵᱟᱲᱜᱮ, ᱛᱚ ᱠᱟᱫᱟᱢ ᱫᱟᱨᱮ ᱛᱟᱦᱮᱸ ᱠᱟᱱᱟ᱾ ᱦᱮᱸ, ᱛᱤᱱᱟᱹᱜ ᱢᱟᱨᱟᱝ ᱢᱟᱨᱟᱝ ᱥᱟᱠᱟᱢ᱾ ᱛᱚ ᱱᱚᱣᱟ ᱫᱚ ᱟᱞᱮᱭᱟᱜ ᱫᱟᱨᱮ ᱜᱮ ᱛᱟᱦᱮᱸ ᱠᱟᱱᱟ, ᱟᱹᱰᱤ ᱟᱢᱫᱟ ᱫᱟᱨᱮ ᱛᱟᱦᱮᱸ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱢᱟᱱᱮ ᱢᱟᱜ ᱠᱟᱛᱮ ᱟᱠᱷᱨᱤᱧ ᱠᱟᱫᱟᱞᱮ ᱱᱚᱣᱟ ᱠᱟᱴ ᱠᱚᱫᱚ ᱡᱷᱚᱛᱚ᱾ ᱪᱮᱫᱠᱟ ᱧᱮᱞᱚᱜ ᱠᱟᱱᱟ, ᱛᱤᱱᱟᱹᱜ ᱢᱚᱴᱟ ᱢᱚᱴᱟ ᱥᱟᱠᱟᱢ᱾ ᱪᱟᱞᱟᱣ ᱞᱮᱱᱠᱷᱟᱱ ᱜᱟᱱ ᱠᱚᱜᱼᱟ, ᱠᱟᱴᱟᱣ ᱠᱮᱫᱟ ᱥᱮ? ᱦᱳᱭ᱾ ᱪᱟᱞᱟᱜ ᱟᱵᱚᱱ ᱚᱠᱟ ᱠᱚᱨᱮ ᱠᱚ ᱛᱟᱲᱟᱢ ᱤᱫᱤᱭᱟ᱾ ᱦᱳᱭ, ᱚᱠᱟ ᱠᱚᱨᱮ ᱵᱚᱱ ᱛᱟᱲᱟᱢ ᱤᱫᱤᱭᱟ᱾ ᱱᱚᱣᱟ ᱥᱤᱱᱟᱨᱤ᱾ ᱱᱚᱣᱟᱴᱟᱜ ᱥᱟᱠᱟᱢ ᱠᱟᱱᱟ᱾ ᱨᱤᱢᱤᱞ ᱥᱮᱫ ᱪᱟᱞᱟᱜᱼᱟ᱾ ᱱᱚᱰᱮ ᱦᱟᱸᱰᱮ ᱢᱤᱫᱴᱮᱱ ᱛᱟᱦᱮᱸ ᱠᱟᱱᱟ ᱠᱟᱫᱟᱢ ᱫᱟᱨᱮ, ᱱᱚᱰᱮ ᱢᱤᱫᱴᱮᱱ, ᱱᱚᱜᱼᱚᱭ ᱱᱚᱣᱟ ᱠᱚᱨᱮ ᱯᱩᱨᱟᱹ ᱥᱟᱜᱮᱱ ᱡᱟᱣᱨᱟ ᱟᱠᱟᱱᱟ᱾ ᱛᱚ ᱡᱷᱚᱛᱚ ᱠᱚ ᱢᱟᱜ ᱠᱮᱫ ᱛᱟᱞᱮᱭᱟ᱾ পাতাগুলো রেখে দাও। ᱫᱟᱠᱟ ᱡᱚᱢ ᱜᱟᱱᱚᱜᱼᱟ ᱚᱱᱟᱨᱮ᱾ ᱫᱟᱠᱟ ᱡᱚᱢ ᱜᱟᱱᱚᱜᱼᱟ ᱯᱩᱨᱟᱹ᱾ ᱵᱟᱞᱟ ᱜᱤᱫᱽᱨᱟᱹ ᱦᱚᱵᱚᱨ ᱜᱟᱱᱚᱜᱼᱟ, ᱛᱤᱱᱟᱹᱜ ᱢᱚᱴᱟ ᱥᱟᱠᱟᱢ᱾ ᱫᱟᱠᱟ ᱡᱚᱢ ᱜᱟᱱᱚᱜᱼᱟ, ᱟᱹᱰᱤ ᱢᱟᱨᱟᱝ᱾ ᱟᱨᱚ ᱢᱟᱹᱝᱛᱤ ᱠᱟ᱾ ᱤᱧ ᱫᱚ ᱛᱚ ᱦᱟᱱᱮ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱥᱟᱺᱜᱤᱧ ᱨᱮ ᱪᱚᱯ ᱫᱚᱠᱟᱱ ᱛᱚ ᱠᱷᱩᱞᱟᱹᱣ ᱠᱟᱫ ᱛᱮ, ᱵᱟᱲᱟᱭᱟᱢ? ᱦᱟᱱᱮ ᱪᱚᱞᱚ ᱵᱚᱱ ᱪᱟᱞᱟᱜᱼᱟ ᱪᱚᱯ ᱡᱚᱢ᱾ ᱳᱭ, ᱱᱚᱣᱟ ᱫᱚ ᱪᱮᱫ ᱠᱟᱱᱟ? ᱢᱟᱫᱟᱨᱜᱚᱢ ᱵᱟᱦᱟ ᱥᱮ? ᱛᱚ ᱱᱚᱜᱼᱚᱭ ᱢᱟᱫᱟᱨᱜᱚᱢ ᱵᱟᱦᱟ ᱟᱹᱰᱤ ᱫᱤᱱ ᱯᱚᱨᱮ ᱧᱮᱞ ᱠᱮᱫᱟ, ᱱᱚᱣᱟ ᱦᱚᱸ ᱟᱹᱰᱤ ᱪᱮᱦᱨᱟ ᱧᱮᱞᱚᱜ ᱠᱟᱱᱟ᱾ ᱵᱟᱦᱟ ᱠᱟᱱᱟ ᱟᱹᱰᱤ ᱟᱢᱫᱟ ᱜᱮ᱾ ᱪᱚᱞᱚ ᱪᱚᱯ ᱡᱚᱢ᱾ ᱛᱚ ᱱᱤᱛᱚᱜ ᱪᱚᱯ ᱫᱚᱠᱟᱱᱮ ᱠᱷᱩᱞᱟᱹᱣ ᱠᱟᱫᱟ, ᱵᱮᱱᱟᱣ ᱫᱟ, ᱦᱳᱭᱛᱳ ᱠᱟᱹᱴᱤᱡ ᱡᱚᱢ ᱪᱟᱞᱟᱜ ᱦᱩᱭᱩᱜᱼᱟ᱾ ᱱᱚᱣᱟᱴᱟᱜ ᱩᱱᱟᱹᱜ ᱫᱤᱱ ᱫᱚᱦᱚ ᱦᱚᱴᱚ ᱠᱟᱛᱤᱧᱟ, ᱫᱚᱢᱮ ᱦᱟᱞᱠᱟ ᱜᱮᱭᱟ ᱥᱮ, ᱦᱚᱭᱛᱮ ᱜᱚᱴᱟᱝᱚᱜ ᱠᱟᱱ ᱛᱤᱧᱟ, ᱮᱴᱟᱜᱟᱜ ᱧᱮᱞ ᱦᱩᱭᱩᱜ ᱛᱤᱧᱟ᱾ ᱛᱚ ᱤᱧ ᱱᱚᱜᱼᱚᱭ ᱚᱲᱟᱜ ᱤᱧ ᱪᱟᱞᱟᱜ ᱠᱟᱱᱟ ᱯᱚᱭᱥᱟ ᱟᱹᱜᱩ᱾ ᱛᱚ ᱪᱚᱯ ᱡᱚᱢ ᱞᱮ ᱪᱟᱞᱟᱜ ᱞᱟᱹᱜᱤᱫᱼᱟ᱾ হ্যাঁ, হ্যাঁ, ঠিক আছে, তারপর কল করবি, হ্যাঁ? ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱟᱞᱮ ᱟᱹᱛᱩ ᱨᱮᱱᱟᱜ ᱨᱟᱥᱛᱟ, ᱢᱟᱱᱮ ᱠᱩᱞᱦᱤ ᱵᱚᱞᱚ ᱠᱟᱱᱟ᱾ ᱟᱨ ᱱᱚᱣᱟ ᱫᱷᱟᱨᱮ ᱨᱮᱜᱮ ᱱᱚᱜᱼᱚᱭ ᱢᱮᱱᱟᱜᱼᱟ ᱚᱱᱮ ᱪᱚᱯ ᱫᱚᱠᱟᱱ᱾ ᱛᱚ ᱱᱚᱸᱰᱮ ᱫᱚ ᱰᱮᱞᱤ ᱛᱟᱨᱟᱥᱤᱧ ᱜᱮ ᱵᱮᱱᱟᱣᱟᱭ᱾ ᱟᱨ ᱱᱚᱣᱟᱴᱟᱜ ᱰᱟᱦᱟᱨ ᱛᱮᱫᱚ ᱱᱚᱜᱼᱚᱭ ᱟᱞᱮ ᱟᱹᱛᱩ ᱵᱚᱞᱚ ᱠᱟᱱᱟ᱾ ᱛᱮᱦᱮᱧ ᱫᱚ ᱵᱟᱵᱚ ᱪᱟᱞᱟᱜᱼᱟ ᱚᱱᱛᱮ ᱜᱟᱰᱟ ᱥᱮᱫ ᱫᱚ, ᱦᱮᱸ? ᱛᱮᱦᱮᱧ ᱵᱟᱵᱚ ᱪᱟᱞᱟᱜᱼᱟ, ᱛᱮᱦᱮᱧ᱾ ᱜᱟᱯᱟ, ᱜᱟᱯᱟ ᱵᱚ ᱪᱟᱞᱟᱜᱼᱟ ᱜᱟᱰᱟ, ᱜᱟᱯᱟ᱾ ᱱᱚᱣᱟ ᱛᱚ ᱢᱤᱫ ᱫᱤᱱᱟᱜ ᱫᱚ ᱛᱮᱦᱮᱧ ᱫᱚ ᱦᱩᱭᱱᱟ᱾ ᱦᱚᱸ, ᱢᱤᱫ ᱫᱤᱱᱟᱜ ᱫᱚ ᱦᱩᱭᱱᱟ ᱛᱚ᱾ ᱫᱟᱫᱩ ᱚᱠᱟᱛᱮ? ᱦᱚᱞᱟ ᱢᱟᱦᱫᱮᱨ᱾ ᱚᱠᱟᱛᱮ? ᱦᱚᱸ᱾ ᱟᱪᱪᱷᱟ, ᱧᱮᱞᱚᱜ ᱠᱟᱱᱟ ᱥᱮ? ᱜᱟᱹᱰᱤ ᱫᱩᱲᱩᱵᱼᱟ, ᱱᱩᱠᱩ ᱜᱟᱹᱰᱤ᱾ ᱜᱟᱹᱰᱤ ᱫᱩᱲᱩᱵᱼᱟ ᱵᱟᱝ? ᱜᱷᱩᱜᱽᱱᱤ ᱪᱚᱯ᱾ ᱜᱷᱩᱜᱽᱱᱤ ᱪᱚᱯ᱾ ᱱᱚᱝᱠᱟ ᱛᱮ ᱜᱟᱰᱟ ᱪᱟᱞᱟᱣ ᱮᱱᱟ ᱰᱟᱦᱟᱨ᱾ ᱱᱚᱝᱠᱟ ᱛᱮ᱾ ᱱᱚᱝᱠᱟ ᱛᱮ ᱜᱟᱰᱟ ᱪᱟᱞᱟᱣ ᱠᱟᱱᱟ, ᱱᱚᱜᱼᱚᱭ ᱜᱟᱰᱟ ᱰᱟᱦᱟᱨ᱾ ᱛᱟᱨᱯᱚᱨ ᱞᱟᱦᱟ ᱤᱫᱤ ᱢᱮ, ᱞᱟᱦᱟ ᱤᱫᱤ ᱢᱮ᱾ ᱵᱞᱚᱜᱟᱨ ᱠᱟᱱᱟᱢ, ᱵᱞᱚᱜᱟᱨ᱾ ᱵᱞᱚᱜᱟᱨ᱾ ᱛᱟᱵᱚᱱ, ᱪᱚᱞᱚ, ᱛᱮᱦᱮᱧ ᱜᱮ ᱵᱟᱵᱟ᱾ ᱵᱟᱝ, ᱛᱮᱦᱮᱧ ᱫᱚ ᱜᱟᱰᱟ ᱵᱟᱵᱚᱱ ᱪᱟᱞᱟᱜᱼᱟ ᱛᱮᱦᱮᱧ ᱫᱚ᱾ ᱛᱚ ᱱᱚᱜᱼᱚᱭ ᱟᱲᱮ ᱰᱟᱦᱟᱨ ᱪᱟᱞᱟᱣ ᱠᱟᱱᱟ, ᱱᱚᱜᱼᱚᱭ ᱨᱟᱥᱛᱟ ᱥᱩᱨᱩ ᱥᱩᱨᱩᱣᱟᱜ ᱜᱟᱰᱟ ᱟᱬᱜᱚ ᱠᱟᱱᱟ, ᱯᱩᱨᱟᱹ ᱜᱟᱰᱟ᱾ ᱚᱱᱮ ᱡᱟᱦᱟᱸ ᱞᱟᱴᱟ ᱯᱮ ᱧᱮᱞ ᱫᱟ ᱥᱮ, ᱚᱱᱟ ᱫᱚ ᱜᱟᱰᱟ ᱜᱮ ᱠᱟᱱᱟ᱾ ᱛᱚ ᱱᱚᱜᱼᱚᱭ ᱫᱚᱠᱟᱱ ᱞᱮ ᱦᱮᱡ ᱟᱠᱟᱱᱟ, ᱥᱩᱫᱷᱩ ᱜᱷᱩᱜᱽᱱᱤ ᱜᱮ ᱵᱮᱱᱟᱣ ᱠᱟᱫᱟᱭ, ᱛᱚ ᱪᱚᱯ ᱠᱚᱫᱚ ᱟᱹᱣᱨᱤ ᱵᱮᱱᱟᱣ, ᱫᱮᱨᱤᱜᱼᱟ ᱠᱟᱹᱴᱤᱡ, ᱛᱚ ᱯᱚᱨᱮᱛᱮ ᱦᱮᱡ ᱦᱩᱭᱩᱜᱼᱟ ᱟᱨᱚ ᱦᱟᱸᱜ᱾ ভিডিও হচ্ছে। হ্যাঁ। তোমাকেও দেখা যাচ্ছে। ওই তো দেখা যাচ্ছে। ᱜᱷᱩᱜᱽᱱᱤ ᱞᱟᱦᱟ ᱡᱚᱢ ᱦᱩᱭ ᱞᱮᱱ ᱠᱷᱟᱱ ᱟᱹᱰᱤ ᱥᱤᱵᱤᱞᱮ ᱵᱮᱱᱟᱣᱟ, ᱟᱹᱰᱤ ᱵᱷᱟᱜᱮ ᱵᱮᱱᱟᱣᱟ᱾ ᱛᱚ ᱡᱚᱛᱚ ᱦᱚᱲ ᱜᱮᱠᱚ ᱞᱟᱹᱭᱟ ᱵᱷᱟᱜᱮ ᱵᱮᱱᱟᱣᱟᱭ᱾ বলে যে অন্ধকারে। Hi friend. ᱛᱚ ᱱᱚᱜᱼᱚᱭ ᱟᱞᱮ ᱛᱮᱦᱮᱧ ᱡᱚᱢ ᱦᱮᱡ ᱦᱮᱸ, ᱱᱚᱰᱮ ᱯᱷᱩᱪᱠᱟ ᱡᱚᱢ ᱞᱮ ᱦᱮᱡ ᱟᱠᱟᱱᱟ᱾ ᱛᱚ ᱮᱱᱟᱝ ᱫᱚ ᱥᱩᱫᱷᱩ ᱜᱷᱩᱜᱽᱱᱤ ᱜᱮ ᱛᱟᱦᱮᱸ ᱠᱟᱱᱟ, ᱛᱚ ᱚᱱᱟ ᱡᱚᱢ ᱠᱟᱛᱮ ᱜᱮᱞᱮ ᱪᱟᱞᱟᱣ ᱠᱟᱱᱟ᱾ ᱛᱟᱨᱯᱚᱨᱮ ᱱᱩᱭ ᱢᱟᱹᱭ ᱜᱤᱫᱽᱨᱟᱹ ᱛᱚ ᱦᱮᱡ ᱠᱟᱱᱟᱞᱮ ᱱᱚᱜᱼᱚᱭ ᱡᱚᱢ᱾ ᱞᱟᱭᱤᱱ ᱠᱟᱫᱟᱞᱮ, ᱞᱟᱭᱤᱱ᱾ ᱛᱩᱭ ᱠᱤᱪᱷᱩ ᱵᱚᱞ, ᱵᱚᱞ, ᱪᱟᱞᱟᱜ ᱠᱟᱹᱱᱟᱹᱧ ᱜᱟᱯᱟ᱾ ᱜᱟᱯᱟ ᱪᱟᱞᱟᱣ ᱦᱩᱭᱩᱜ ᱠᱟᱱᱟ ᱛᱚ, ᱛᱚ ᱚᱱᱟ ᱠᱷᱟᱹᱛᱤᱨ ᱛᱮᱦᱮᱧ ᱤᱧ ᱟᱨ ᱠᱟᱠᱤᱢᱟ ᱫᱟᱬᱟ ᱦᱮᱡ ᱠᱟᱱᱟᱞᱤᱧ᱾ ᱡᱚᱢ ᱦᱮᱡ ᱠᱟᱱᱟᱞᱤᱧ, ᱦᱮᱸ, ᱢᱟᱱᱮ ᱱᱩᱭ ᱢᱟᱹᱭ ᱜᱤᱫᱽᱨᱟᱹ ᱜᱟᱯᱟ ᱪᱟᱞᱟᱜᱼᱟᱭ ᱛᱚ ᱟᱹᱰᱤ ᱥᱟᱺᱜᱤᱧ, ᱢᱟᱱᱮ ᱟᱞᱮ ᱵᱟᱹᱜᱤ ᱠᱟᱛᱮ, ᱢᱟᱱᱮ ᱠᱷᱟᱨᱟᱯ ᱜᱮ ᱵᱩᱡᱷᱟᱹᱜ ᱠᱟᱱᱟ ᱟᱨᱠᱤ᱾ ᱛᱚ ᱚᱱᱟ ᱠᱷᱟᱹᱛᱤᱨ ᱜᱮ ᱛᱮᱦᱮᱧ ᱫᱚ ᱠᱟᱹᱴᱤᱡ ᱡᱚᱢ ᱦᱩᱭᱩᱜ ᱠᱟᱱᱟ᱾ ᱟᱫᱚ ᱵᱟᱝ ᱧᱟᱢᱮ ᱦᱩᱭᱩᱜᱼᱟ, ᱱᱩᱭ ᱫᱚ ᱟᱹᱰᱤ ᱫᱤᱱ ᱯᱚᱨᱮ ᱦᱤᱡᱩᱜᱼᱟᱭ ᱦᱟᱸᱜ᱾ ᱵᱟᱝ, ᱦᱤᱡᱩᱜ ᱤᱧ, ᱦᱤᱡᱩᱜ ᱤᱧ᱾ ᱦᱤᱡᱩᱜ, ᱟᱹᱰᱤ ᱫᱤᱱ ᱯᱚᱨᱮ ᱦᱤᱡᱩᱜ ᱠᱟᱱᱟ, ᱠᱟᱹᱴᱤᱡ ᱢᱚᱱᱮ ᱠᱚ ᱠᱷᱟᱨᱟᱯ ᱜᱮ ᱵᱩᱡᱷᱟᱹᱜ ᱠᱟᱱᱟ᱾ ᱛᱚ ᱱᱚᱜᱼᱚᱭ ᱚᱲᱟᱜ ᱤᱧ ᱦᱮᱡ ᱮᱱᱟ, ᱟᱨ ᱩᱱᱤ ᱢᱟᱹᱭ ᱜᱤᱫᱽᱨᱟᱹ ᱫᱚ ᱞᱟᱦᱟ ᱨᱮᱱᱟᱜ ᱵᱷᱤᱰᱤᱭᱳ ᱨᱮᱯᱮ ᱧᱮᱞ ᱟᱠᱟᱫᱮᱭᱟ᱾ ᱛᱚ ᱟᱞᱮ ᱚᱲᱟᱜ ᱵᱟᱭ ᱦᱮᱡ ᱞᱮᱱᱟ, ᱪᱮᱫᱟᱜ ᱥᱮ ᱩᱱᱤ ᱜᱟᱯᱟᱭ ᱥᱮᱱᱚᱜ ᱞᱟᱹᱜᱤᱫᱼᱟ᱾ ᱛᱚ ᱟᱹᱰᱤ ᱠᱷᱟᱨᱟᱯ ᱜᱮ ᱵᱩᱡᱷᱟᱹᱜ ᱠᱟᱱᱟ᱾ ᱛᱚ ᱮᱢᱱᱤ ᱛᱮᱜᱮ 1 ᱵᱚᱪᱷᱚᱨ ᱯᱚᱨᱮ ᱦᱮᱡ ᱟᱠᱟᱱᱟᱭ, ᱛᱚ 1 ᱵᱚᱪᱷᱚᱨ ᱯᱚᱨᱮ ᱜᱮ ᱫᱮᱠᱷᱟ, ᱟᱨ ᱱᱚᱝᱠᱟ ᱜᱮ ᱪᱟᱞᱟᱜ ᱠᱟᱱᱟ᱾ ᱛᱚ ᱟᱹᱰᱤ ᱠᱷᱟᱨᱟᱯ ᱜᱮ ᱵᱩᱡᱷᱟᱹᱜ ᱠᱟᱱᱟ᱾ ᱛᱚ ᱥᱚᱢᱚᱭ ᱵᱟᱹᱱᱩᱜ ᱛᱟᱭᱟ, ᱩᱱᱤ ᱞᱟᱹᱭᱫᱟᱭ ᱯᱮᱠᱤᱝ ᱦᱩᱭᱩᱜ ᱛᱤᱧᱟ ᱵᱮᱜᱽ ᱠᱚ᱾ ᱛᱚ ᱜᱩᱪᱷᱟᱹ ᱜᱩᱪᱷᱤ ᱛᱮᱱᱟᱜ ᱵᱮᱯᱟᱨ ᱢᱮᱱᱟᱜᱼᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱩᱱ ᱥᱟᱺᱜᱤᱧ ᱪᱟᱞᱟᱜᱼᱟᱭ, ᱟᱹᱰᱤ ᱥᱟᱺᱜᱤᱧ ᱨᱮᱜᱮ ᱛᱟᱦᱮᱱᱟᱭ᱾ ᱛᱚ ᱟᱵᱚ ᱱᱚᱣᱟ ᱵᱮᱝᱜᱚᱞ ᱨᱮᱫᱚ ᱵᱟᱝ, ᱛᱚ ᱥᱟᱺᱜᱤᱧ ᱜᱮ ᱪᱟᱞᱟᱜᱼᱟᱭ᱾ ᱛᱚ ᱚᱱᱟ ᱠᱷᱟᱹᱛᱤᱨ ᱜᱮ, ᱟᱨ ᱚᱱᱟᱜᱮ ᱩᱱᱤ ᱯᱮᱠᱤᱝ ᱪᱟᱞᱟᱜ ᱠᱟᱱ ᱛᱟᱭᱟ, ᱛᱚ ᱵᱟᱭ ᱵᱚᱞᱚ ᱞᱮᱱ ᱛᱟᱦᱮᱸᱜᱼᱟ᱾ ᱚᱱᱟᱜᱮ ᱟᱫᱚ ᱛᱮᱦᱮᱧᱟᱜ ᱵᱷᱤᱰᱤᱭᱳ ᱫᱚ ᱟᱫᱚ ᱵᱟᱹᱧ ᱢᱟᱨᱟᱝ ᱮᱫᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱯᱮ ᱦᱤᱡᱩᱜ ᱠᱟᱱᱟ ᱛᱚ ᱥᱟᱵᱥᱠᱨᱟᱭᱤᱵ ᱠᱟᱛᱮ ᱥᱟᱶᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱫᱚ ᱡᱚᱛᱚ ᱦᱚᱲ ᱜᱮ ᱵᱟᱭ ᱵᱟᱭ᱾